ᱯᱷᱩᱞᱠᱩᱥᱢᱟ ᱨᱮᱱᱟᱜ ᱨᱟᱭᱯᱩᱨ ᱨᱳᱰ ᱨᱮᱱᱟᱜ ᱢᱮᱱᱫᱚ ᱚᱢᱨᱤᱛᱯᱟᱞ ᱨᱮ ᱦᱩᱭ ᱮᱱᱟ ᱵᱟᱥ ᱵᱮᱜᱷᱚᱴᱚᱱ᱾ ᱢᱮᱱᱫᱚ ᱵᱟᱲᱟᱭ ᱧᱟᱢ ᱟᱠᱟᱱᱟ, ᱵᱟᱥ ᱟᱨ ᱵᱟᱭᱤᱠ ᱛᱟᱞᱟᱨᱮ ᱦᱩᱭ ᱟᱠᱟᱱᱟ ᱮᱠᱥᱤᱰᱮᱱᱴ ᱟᱨ ᱚᱱᱟ ᱮᱠᱥᱤᱰᱮᱱᱴ ᱠᱷᱟᱹᱛᱤᱨ ᱛᱮ ᱚᱱᱟ ᱵᱟᱥ ᱨᱮ ᱥᱮᱸᱜᱮᱞ ᱫᱷᱚᱨᱟᱣ ᱞᱮᱱ ᱛᱟᱦᱮᱸ ᱠᱟᱱᱟ᱾ ᱢᱮᱱᱠᱷᱟᱱ ᱱᱤᱛ ᱦᱟᱹᱵᱤᱡ ᱛᱮ ᱱᱚᱣᱟ ᱜᱷᱚᱴᱚᱱ ᱨᱮ ᱜᱚᱡ ᱜᱩᱨ ᱨᱮᱱᱟᱜ ᱠᱟᱛᱷᱟ ᱫᱚ ᱵᱟᱝ ᱵᱟᱲᱟᱭ ᱧᱟᱢ ᱟᱠᱟᱱᱟ᱾ ᱢᱮᱱᱠᱷᱟᱱ ᱟᱵᱚ ᱵᱚ ᱧᱮᱞ ᱫᱟᱲᱮᱭᱟᱜ ᱠᱟᱱᱟ, ᱢᱤᱫᱴᱟᱝ ᱵᱟᱭᱤᱠ ᱜᱟᱹᱰᱤ ᱥᱟᱶᱛᱮ ᱵᱟᱥ ᱜᱟᱹᱰᱤᱭᱟᱜ ᱱᱚᱣᱟ ᱴᱷᱚᱯᱚᱠᱚᱨ ᱠᱷᱟᱹᱛᱤᱨ ᱛᱮᱜᱮ ᱵᱟᱥ ᱜᱟᱹᱰᱤ ᱨᱮ ᱟᱪᱠᱟ ᱜᱮ ᱱᱚᱣᱟ ᱥᱮᱸᱜᱮᱞ ᱫᱚ ᱫᱷᱚᱨᱟᱣ ᱞᱮᱱ ᱛᱟᱦᱮᱸ ᱠᱟᱱᱟ᱾ ᱟᱨ ᱤᱱᱟᱹ ᱛᱟᱭᱚᱢ ᱦᱟᱞᱚᱛ ᱥᱩᱫᱷᱟᱹᱨ ᱞᱟᱹᱜᱤᱫ ᱛᱮ ᱜᱷᱚᱴᱚᱱ ᱴᱷᱟᱶ ᱨᱮ ᱯᱷᱟᱭᱟᱨ ᱵᱨᱤᱜᱮᱰ ᱨᱮᱱᱟᱜ ᱤᱧᱡᱤᱱ ᱦᱚᱸ ᱥᱮᱴᱮᱨ ᱞᱮᱱ ᱛᱟᱦᱮᱸ ᱠᱟᱱᱟ᱾ ᱥᱟᱶᱛᱮ ᱟᱹᱰᱤ ᱟᱭᱢᱟ ᱚᱠᱛᱚ ᱨᱮᱱᱟᱜ ᱠᱩᱨᱩᱢᱩᱴᱩ ᱨᱮ ᱚᱱᱟ ᱥᱮᱸᱜᱮᱞ ᱫᱚᱠᱚ ᱤᱬᱤᱡ ᱟᱠᱟᱫᱟ᱾ ᱯᱷᱩᱞᱠᱩᱥᱢᱟ ᱠᱷᱚᱱ ᱨᱟᱭᱯᱩᱨ ᱨᱳᱰ ᱨᱮᱱᱟᱜ ᱚᱢᱨᱤᱛᱯᱟᱞ ᱨᱮ ᱢᱤᱫ ᱵᱟᱥ ᱵᱮᱜᱷᱚᱴᱚᱱ ᱦᱩᱭ ᱟᱠᱟᱱᱟ᱾ ᱟᱨ ᱱᱚᱣᱟ ᱵᱟᱥ ᱵᱮᱜᱷᱚᱴᱚᱱ ᱫᱚ ᱵᱟᱰᱟᱭ ᱧᱟᱢᱚᱜ ᱠᱟᱱᱟ, ᱢᱤᱫ ᱵᱟᱭᱤᱠ ᱜᱟᱹᱰᱤ ᱥᱟᱶ ᱴᱷᱚᱠᱠᱚᱨ ᱠᱟᱛᱮ ᱱᱚᱣᱟ ᱵᱟᱥ ᱜᱟᱹᱰᱤ ᱨᱮᱫᱚ ᱥᱮᱸᱜᱮᱞ ᱫᱷᱚᱨᱟᱣ ᱞᱮᱱ ᱛᱟᱦᱮᱸ ᱠᱟᱱᱟ᱾ ᱟᱨ ᱥᱮᱸᱜᱮᱞ ᱱᱤᱱᱟᱹᱜ ᱵᱟᱹᱲᱛᱤ ᱫᱷᱚᱨᱟᱣ ᱞᱮᱱ ᱛᱟᱦᱮᱸ ᱠᱟᱱᱟ, ᱡᱟᱦᱟᱸ ᱠᱷᱟᱹᱛᱤᱨ ᱛᱷᱟᱹᱱᱤᱛ ᱦᱚᱲ ᱠᱚᱦᱚᱸ ᱟᱹᱰᱤ ᱛᱮᱫ ᱜᱮᱠᱚ ᱵᱚᱛᱚᱨ ᱞᱮᱱ ᱛᱟᱦᱮᱸ ᱠᱟᱱᱟ᱾ ᱢᱮᱱᱠᱷᱟᱱ ᱱᱤᱛ ᱦᱟᱹᱵᱤᱡ ᱛᱮ ᱡᱟᱦᱟᱸ ᱞᱮᱠᱟ ᱵᱟᱰᱟᱭ ᱧᱟᱢᱚᱜ ᱠᱟᱱᱟ ᱡᱮ ᱯᱷᱟᱭᱟᱨ ᱵᱨᱤᱜᱮᱰ ᱨᱮᱱᱟᱜ ᱤᱧᱡᱤᱱ ᱥᱮᱴᱮᱨ ᱠᱟᱛᱮ ᱚᱱᱟ ᱥᱮᱸᱜᱮᱞ ᱫᱚ ᱤᱬᱤᱡ ᱟᱠᱟᱫᱟ ᱠᱚ᱾ ᱱᱚᱣᱟ ᱠᱚ ᱵᱟᱵᱚᱛ ᱛᱮ ᱟᱨᱦᱚᱸ ᱥᱟᱢᱮᱞᱟᱭ ᱥᱟᱺᱦᱤᱡ ᱵᱟᱲᱟᱭ ᱞᱟᱹᱜᱤᱫ ᱛᱮ ᱤᱧ ᱥᱟᱞᱟᱜ ᱱᱤᱛ ᱯᱷᱳᱱ ᱠᱚᱨᱮ ᱡᱚᱯᱲᱟᱣ ᱢᱮᱱᱟᱜ ᱟᱠᱟᱫᱮᱭᱟ ᱥᱤᱫᱷᱩ ᱢᱟᱱᱰᱤ᱾ ᱥᱤᱫᱷᱩ, ᱡᱟᱦᱟᱸ ᱥᱮᱸᱜᱮᱞ ᱞᱟᱜᱟᱣ ᱞᱮᱱ ᱛᱟᱦᱮᱸ ᱠᱟᱱᱟ, ᱱᱚᱣᱟ ᱥᱮᱸᱜᱮᱞ ᱞᱟᱜᱟᱣ ᱨᱮ ᱛᱤᱱᱟᱹᱜ ᱦᱚᱲᱟᱜ ᱦᱟᱹᱱ ᱦᱩᱭ ᱟᱠᱟᱱᱟ, ᱥᱟᱶᱛᱮ ᱱᱤᱛ ᱦᱟᱞᱚᱛ ᱚᱠᱟ ᱞᱮᱠᱟ ᱢᱮᱱᱟᱜ ᱟᱠᱟᱫᱟ? ᱡᱚᱦᱟᱨ ᱜᱮ᱾ ᱱᱤᱛᱚᱜ ᱦᱟᱹᱵᱤᱡ ᱛᱮ ᱟᱸᱡᱚᱢᱚᱜ ᱠᱟᱱᱟ, ᱡᱟᱦᱟᱸ ᱵᱟᱨᱭᱟ ᱜᱟᱹᱰᱤ ᱛᱮᱠᱤᱱ, ᱢᱚᱴᱚᱨ ᱥᱟᱭᱠᱮᱞ ᱜᱟᱹᱰᱤ ᱛᱮᱠᱤᱱ ᱪᱟᱞᱟᱜ ᱠᱟᱱ ᱛᱟᱦᱮᱸᱫ᱾ ᱩᱱᱠᱤᱱ ᱜᱟᱹᱰᱤ ᱛᱮ ᱪᱟᱞᱟᱜ ᱚᱠᱛᱚ ᱨᱮ ᱨᱟᱱᱤᱝ ᱜᱟᱹᱰᱤ ᱥᱟᱢᱟᱝ ᱥᱮᱫ ᱛᱮ ᱦᱤᱡᱩᱜ ᱛᱮ ᱩᱱ ᱥᱚᱢᱚᱭ ᱞᱟᱛᱟᱨ ᱨᱮ ᱵᱚᱞᱚ ᱟᱠᱟᱱ ᱛᱟᱦᱮᱸᱫ ᱜᱟᱹᱰᱤ᱾ ᱞᱟᱛᱟᱨ ᱨᱮ ᱵᱚᱞᱚ ᱥᱟᱶ ᱥᱟᱶ ᱛᱮᱜᱮ ᱜᱟᱹᱰᱤ ᱩᱱ ᱚᱠᱛᱚ ᱨᱮᱱᱟᱜ ᱡᱟᱦᱟᱸ ᱢᱚᱴᱚᱨ ᱥᱟᱭᱠᱮᱞ ᱪᱟᱞᱚᱠᱮ ᱛᱟᱦᱮᱸ ᱠᱟᱱᱟᱭ, ᱩᱱ ᱫᱚ ᱯᱩᱨᱟᱹ ᱪᱷᱤᱴᱠᱟᱹ ᱠᱟᱛᱮ ᱢᱚᱴᱚᱨ ᱥᱟᱭᱠᱮᱞ ᱫᱚ ᱵᱚᱞᱚᱭᱮᱱᱟ ᱞᱟᱛᱟᱨ ᱛᱮ᱾ ᱡᱟᱦᱟᱸ ᱵᱟᱥ ᱜᱟᱹᱰᱤ ᱨᱮ ᱠᱤᱪᱷᱩ ᱦᱚᱲ ᱠᱚ ᱛᱟᱦᱮᱸ ᱠᱟᱱᱟ, ᱩᱱᱠᱩ ᱦᱚᱲ ᱦᱚᱸ ᱥᱮᱸᱜᱮᱞ ᱫᱷᱚᱨᱟᱣ ᱮᱱ ᱠᱷᱟᱱ ᱜᱮ ᱟᱹᱛᱩ ᱟᱹᱛᱩ ᱠᱚ ᱟᱬᱜᱚᱭᱮᱱᱟ᱾ ᱤᱱᱟᱹ ᱠᱷᱟᱱ ᱜᱮ ᱠᱤᱪᱷᱩ ᱠᱷᱚᱱ ᱯᱚᱨᱮ ᱠᱷᱟᱱ ᱜᱮ ᱦᱚᱲ ᱠᱚᱠᱚ ᱫᱟᱹᱲ ᱟᱹᱜᱩ ᱠᱮᱫᱟ, ᱪᱮᱫ ᱪᱤᱠᱟᱹᱭᱮᱱᱟ? ᱫᱚᱢᱮ ᱠᱚ ᱜᱳᱞᱢᱟᱞ ᱠᱟᱫᱟ᱾ ᱟᱨ ᱚᱱᱟ ᱤᱭᱟᱹ ᱠᱷᱟᱱ ᱯᱚᱨᱮ ᱠᱷᱟᱱ ᱜᱮ ᱯᱷᱟᱭᱟᱨ ᱵᱨᱤᱜᱮᱰ ᱠᱚ ᱯᱷᱳᱱ ᱟᱠᱚᱣᱟ, ᱯᱷᱟᱭᱟᱨ ᱵᱨᱤᱜᱮᱰ ᱜᱟᱹᱰᱤ ᱦᱮᱡ ᱮᱱᱟ᱾ ᱯᱷᱟᱭᱟᱨ ᱵᱨᱤᱜᱮᱰ ᱦᱮᱡ ᱠᱟᱛᱮ ᱚᱱᱟ ᱜᱟᱹᱰᱤ ᱠᱚ ᱤᱬᱤᱡ ᱠᱮᱫᱟ᱾ ᱜᱟᱹᱰᱤ ᱧᱮᱞᱚᱜ ᱠᱟᱱᱟ ᱯᱩᱨᱟᱹ ᱮᱠᱫᱚᱢ ᱜᱟᱹᱰᱤ ᱨᱮᱱᱟᱜ ᱪᱮᱫ ᱦᱚᱸ ᱵᱟᱹᱱᱩᱜᱼᱟ᱾ ᱮᱠᱷᱚᱱ ᱯᱚᱨᱡᱚᱱᱛᱚ ᱡᱟᱦᱟᱸ ᱯᱮ ᱦᱚᱲ ᱠᱚ ᱛᱟᱦᱮᱸ ᱠᱟᱱᱟ, ᱢᱤᱫᱴᱮᱡ ᱟᱭᱳ ᱦᱚᱲᱮ ᱛᱟᱦᱮᱸ ᱠᱟᱱᱟᱭ, ᱟᱨ ᱢᱤᱫᱴᱮᱡ ᱵᱟᱪᱪᱟ ᱦᱚᱯᱚᱱ, ᱜᱤᱫᱽᱨᱟᱹ ᱦᱚᱯᱚᱱᱮ ᱛᱟᱦᱮᱸ ᱠᱟᱱᱟᱭ, ᱟᱨ ᱵᱟᱵᱟ ᱦᱚᱲ ᱡᱟᱦᱟᱸᱭ ᱜᱟᱹᱰᱤ ᱪᱟᱞᱟᱣᱮᱫ ᱛᱟᱦᱮᱸ ᱢᱚᱴᱚᱨ ᱥᱟᱭᱠᱮᱞ ᱛᱮ, ᱥᱠᱩᱴᱤ ᱢᱚᱴᱚᱨ ᱥᱟᱭᱠᱮᱞ ᱠᱟᱱᱟ, ᱚᱱᱟ ᱜᱟᱹᱰᱤ ᱫᱚ ᱯᱩᱨᱟᱹ, ᱚᱱᱟ ᱜᱟᱹᱰᱤ ᱦᱚᱸ ᱨᱟᱯᱟᱜ ᱜᱚᱜ ᱠᱟᱱᱟ᱾ ᱩᱱᱠᱤᱱ ᱫᱚ ᱨᱟᱭᱯᱩᱨ ᱦᱚᱥᱯᱤᱴᱟᱞ ᱨᱮ ᱵᱷᱚᱨᱛᱤ ᱢᱮᱱᱟᱜ ᱠᱤᱱᱟ ᱱᱤᱛᱚᱜ᱾ ᱮᱠᱷᱚᱱ ᱯᱚᱨᱡᱚᱱᱛᱚ ᱠᱷᱚᱵᱚᱨ ᱧᱟᱢᱚᱜ ᱠᱟᱱᱟ, ᱩᱱᱠᱤᱱᱟᱜ ᱠᱳᱱᱳ ᱜᱚᱡ ᱠᱷᱚᱵᱚᱨ ᱦᱚᱸ ᱟᱹᱣᱨᱤ ᱟᱸᱡᱚᱢ ᱠᱟᱱᱟ᱾ ᱠᱤᱪᱷᱩᱴᱟ ᱩᱱᱠᱤᱱ ᱠᱤᱱ ᱟᱜᱷᱟᱛ ᱟᱠᱟᱱᱟ᱾ ᱡᱟᱦᱟᱸᱭ ᱪᱟᱞᱚᱠ ᱡᱟᱦᱟᱸᱭ ᱛᱟᱦᱮᱸ ᱠᱟᱱᱟᱭ ᱢᱚᱴᱚᱨ ᱥᱟᱭᱠᱮᱞ ᱪᱟᱞᱚᱠᱤᱡ, ᱩᱱᱤ ᱫᱚ ᱠᱤᱪᱷᱩ ᱵᱚᱦᱚᱜ ᱠᱚᱨᱮ ᱵᱟᱡᱟᱣ ᱟᱠᱟᱱᱟ, ᱛᱤ ᱠᱚᱨᱮ ᱯᱩᱴᱩᱨ ᱟᱠᱟᱱᱟ, ᱡᱟᱸᱜᱟ ᱠᱚᱦᱚᱸ ᱠᱤᱪᱷᱩ ᱠᱤᱪᱷᱩ ᱯᱩᱴᱩᱨ ᱟᱠᱟᱱᱟ᱾ ᱜᱤᱫᱽᱨᱟᱹ ᱠᱟᱹᱴᱤᱡ ᱦᱚᱯᱚᱱ ᱡᱟᱦᱟᱸᱭ ᱜᱤᱫᱽᱨᱟᱹ ᱛᱟᱦᱮᱸ ᱠᱟᱱᱟ, ᱩᱱᱤ ᱠᱟᱹᱴᱤᱡ ᱚᱥᱩᱵᱤᱫᱷᱟ ᱟᱠᱟᱱᱟᱭ᱾ ᱩᱱᱤ ᱨᱟᱭᱯᱩᱨ ᱦᱚᱥᱯᱤᱴᱟᱞ ᱨᱮ ᱱᱤᱛᱚᱜ ᱦᱟᱹᱵᱤᱡ ᱛᱮ ᱵᱷᱚᱨᱛᱤ ᱢᱮᱱᱟᱜ ᱠᱤᱱᱟ᱾ ᱥᱤᱫᱩ, ᱟᱵᱚ ᱡᱟᱦᱟᱸ ᱪᱤᱛᱟᱹᱨ ᱵᱚᱱ ᱧᱮᱞ ᱫᱟᱲᱮᱭᱟᱜ ᱠᱟᱱᱟ ᱡᱮ ᱨᱳᱰ ᱥᱟᱭᱤᱰ ᱨᱮ ᱫᱟᱨᱮ ᱛᱮ ᱯᱮᱨᱮᱡ ᱟᱠᱟᱱᱟ, ᱱᱚᱝᱠᱟᱱ ᱜᱷᱚᱴᱚᱱ ᱴᱷᱟᱶ, ᱢᱮᱱᱫᱚ ᱱᱚᱝᱠᱟᱱ ᱴᱷᱟᱶ ᱨᱮᱜᱮ ᱱᱚᱣᱟ ᱜᱷᱚᱴᱚᱱ ᱫᱚ ᱦᱩᱭ ᱞᱮᱱ ᱛᱟᱦᱮᱸ ᱠᱟᱱᱟ᱾ ᱛᱚ ᱟᱰᱮ ᱯᱟᱥᱮ ᱨᱮ ᱡᱟᱦᱟᱸ ᱚᱲᱟᱜ ᱠᱚ ᱛᱟᱦᱮᱸ ᱠᱟᱱᱟ, ᱡᱟᱦᱟᱸᱭ ᱠᱚ ᱱᱚᱣᱟ ᱜᱷᱚᱴᱚᱱ ᱧᱮᱞ ᱠᱟᱛᱮ ᱵᱚᱛᱚᱨ ᱠᱚ ᱟᱹᱭᱠᱟᱹᱣ ᱞᱮᱫ ᱛᱟᱦᱮᱸ ᱠᱟᱱᱟ? ᱦᱮᱸ, ᱵᱚᱛᱚᱨ ᱫᱚ ᱡᱚᱠᱷᱚᱱ ᱜᱟᱹᱰᱤ ᱫᱷᱚᱨᱟᱣ ᱮᱱᱟ, ᱟᱨ ᱦᱚᱴᱟᱛ ᱢᱮᱱᱛᱮ ᱥᱮᱛᱟᱜ 8 ᱵᱟᱡᱟᱜ ᱨᱮ ᱜᱟᱹᱰᱤ ᱫᱷᱚᱨᱟᱣ ᱮᱱᱟ᱾ ᱦᱚᱲ ᱦᱚᱴᱟᱛ ᱵᱟᱠᱚ ᱵᱩᱡᱽ ᱫᱟᱲᱮᱭᱟᱜ ᱠᱟᱱᱟ ᱪᱮᱫ ᱪᱤᱠᱟᱹᱭᱮᱱᱟ ᱢᱮᱱᱛᱮ, ᱩᱱᱟᱹᱜ ᱫᱷᱩᱣᱟᱹ ᱮᱱᱟ ᱢᱮᱱᱛᱮ, ᱟᱹᱰᱤ ᱵᱚᱛᱚᱨ ᱦᱚᱲ ᱠᱚᱠᱚ ᱫᱟᱹᱲ ᱟᱹᱜᱩᱭᱮᱫᱟ, ᱚᱠᱟᱨᱮ ᱪᱮᱫ ᱪᱤᱠᱟᱹᱭᱮᱱᱟ ᱢᱮᱱᱛᱮ᱾ ᱟᱥᱮ ᱯᱟᱥᱮ ᱫᱚ ᱠᱤᱪᱷᱩ ᱠᱷᱚᱱ ᱥᱟᱺᱜᱤᱧ ᱧᱚᱜ ᱨᱮᱜᱮ, 1 ᱠᱤᱞᱳᱢᱤᱴᱟᱨ ᱥᱟᱺᱜᱤᱧ ᱨᱮᱜᱮ ᱟᱹᱛᱩ ᱛᱟᱦᱮᱸ ᱠᱟᱱᱟ᱾ ᱚᱱᱟ ᱟᱹᱛᱩ ᱨᱮᱱ ᱦᱚᱲ ᱥᱟᱱᱟᱢ ᱦᱚᱲ ᱠᱚᱠᱚ ᱫᱟᱹᱲ ᱟᱹᱜᱩ ᱠᱮᱫᱟ᱾ ᱤᱱᱟᱹ ᱠᱷᱟᱱ ᱜᱮ ᱯᱷᱟᱭᱟᱨ ᱵᱨᱤᱜᱮᱰ ᱠᱚ ᱯᱷᱳᱱ ᱟᱫ ᱠᱚᱣᱟ᱾ ᱡᱟᱦᱟᱸ ᱜᱟᱹᱰᱤ ᱯᱩᱨᱟᱹ ᱮᱠᱫᱚᱢ ᱚᱱᱟ ᱮᱞᱟᱠᱟ ᱫᱚ ᱯᱩᱨᱟᱹ ᱮᱥᱮᱫ ᱪᱟᱵᱟᱭᱮᱱᱟ ᱮᱠᱫᱚᱢ ᱚᱱᱟ ᱫᱷᱩᱣᱟᱹ ᱛᱮ᱾ ᱢᱟᱱᱮ ᱯᱩᱨᱟᱹ, ᱛᱟᱨᱯᱚᱨ ᱤᱱᱟᱹ ᱠᱷᱟᱱ ᱜᱮ ᱯᱷᱟᱭᱟᱨ ᱵᱨᱤᱜᱮᱰ ᱦᱮᱡ ᱥᱟᱶᱛᱮ ᱟᱥᱛᱮ ᱟᱥᱛᱮ ᱛᱮ ᱤᱨᱤᱡ ᱠᱮᱫᱟ᱾ ᱚᱱᱟ ᱯᱨᱟᱭ 1 ᱜᱷᱚᱱᱴᱟ ᱞᱮᱠᱟ, ᱟᱫᱷᱟ ᱜᱷᱚᱱᱴᱟ ᱞᱮᱠᱟ ᱴᱟᱭᱤᱢ ᱞᱟᱜᱟᱣ ᱟᱠᱟᱱ ᱛᱟᱦᱮᱸ ᱚᱱᱟ ᱤᱨᱤᱡ ᱛᱮ᱾ ᱚᱱᱟ ᱜᱟᱹᱰᱤ ᱚᱱᱛᱮ ᱨᱟᱭᱯᱩᱨ ᱛᱷᱟᱱᱟ ᱠᱚ ᱟᱹᱜᱩ ᱟᱠᱟᱫᱟ᱾ ᱚᱱᱟ ᱡᱟᱦᱟᱸ ᱵᱟᱥ ᱜᱟᱹᱰᱤ ᱟᱛᱟᱨᱮᱱ᱾ ᱠᱤᱱᱛᱩ ᱩᱱᱠᱩ ᱡᱟᱦᱟᱸ ᱦᱚᱲ, ᱚᱱᱟ ᱠᱷᱚᱵᱚᱨ, ᱚᱱᱟ ᱟᱛᱳ ᱨᱮᱱ ᱦᱚᱲ ᱡᱟᱦᱟᱸ ᱠᱚ ᱵᱚᱛᱚᱨ ᱫᱚᱠᱚ ᱯᱳᱭᱞᱳ ᱫᱚᱠᱚ ᱵᱚᱛᱚᱨ ᱞᱮᱱᱟ, ᱪᱮᱫ ᱚᱠᱟ ᱠᱷᱚᱱᱟᱜ ᱫᱷᱩᱣᱟᱹ ᱦᱩᱭᱩᱜ ᱠᱟᱱᱟ, ᱱᱤᱛᱚᱜ ᱫᱚ ᱪᱮᱫ ᱥᱟᱦᱟᱱ ᱥᱟᱠᱟᱢ ᱨᱮᱱᱟᱜ ᱫᱷᱩᱣᱟᱹ ᱦᱚᱸ ᱵᱟᱹᱱᱩᱜᱼᱟ, ᱪᱮᱫ ᱨᱮᱱᱟᱜ, ᱪᱮᱫ ᱪᱤᱠᱟᱹᱭᱮᱱ ᱛᱮ ᱩᱱᱟᱹᱜ ᱫᱷᱩᱣᱟᱹᱭᱮᱱ ᱛᱮ᱾ ᱠᱤᱱᱛᱩ ᱴᱟᱴᱠᱟ ᱦᱚᱲ ᱫᱚᱠᱚ ᱚᱵᱟᱠ ᱜᱚᱫ ᱞᱮᱱᱟ᱾ ᱡᱚᱠᱷᱚᱱ ᱜᱮ ᱨᱳᱰ ᱥᱮᱫ ᱠᱚ ᱩᱰᱩᱠ ᱠᱟᱱᱟ, ᱨᱟᱥᱛᱟ ᱫᱷᱟᱨᱮ ᱥᱟᱭᱤᱰ ᱠᱷᱚᱱᱟᱜ ᱫᱷᱩᱣᱟᱹ ᱨᱟᱠᱟᱵ ᱠᱟᱱᱟ, ᱮᱱᱠᱷᱟᱱ ᱜᱮ ᱩᱱᱠᱩ ᱦᱚᱲ ᱠᱚᱠᱚ ᱫᱟᱹᱲ ᱤᱫᱤ ᱠᱮᱫᱟ᱾ ᱟᱨ ᱡᱟᱦᱟᱸ ᱛᱤᱱᱟᱹᱜ ᱵᱟᱥ ᱜᱟᱹᱰᱤ ᱨᱮᱱ ᱦᱚᱲ ᱠᱚ ᱛᱟᱦᱮᱸ ᱠᱟᱱᱟ, ᱩᱱᱠᱩ ᱦᱚᱸᱠᱚ ᱟᱥᱛᱮ ᱟᱥᱛᱮ ᱢᱤᱫ ᱫᱷᱟᱨᱮ ᱨᱮᱠᱚ ᱥᱚᱨᱟᱣ ᱮᱱᱟ᱾ ᱩᱱᱠᱩ ᱦᱚᱸ ᱵᱟᱠᱚ ᱵᱩᱡᱽ ᱫᱟᱲᱮ ᱟᱠᱟᱫ ᱛᱟᱦᱮᱸᱫ ᱯᱳᱭᱞᱳ ᱫᱚ᱾ ᱟᱪᱠᱟ ᱜᱮ ᱦᱚᱴᱟᱛ ᱢᱮᱱᱛᱮ ᱪᱤᱠ ᱢᱮᱱᱛᱮ ᱥᱟᱰᱮᱭᱮᱱᱟ ᱜᱟᱹᱰᱤ ᱨᱮ᱾ ᱠᱤᱱᱛᱩ ᱡᱚᱠᱷᱚᱱ ᱜᱟᱹᱰᱤ ᱯᱩᱨᱟᱹ ᱡᱷᱟᱹᱞᱤ ᱩᱛᱟᱹᱨ ᱮᱱᱟ ᱢᱚᱴᱚᱨ ᱥᱟᱭᱠᱮᱞ ᱚᱸᱰᱮ, ᱡᱟᱦᱟᱸ ᱴᱩᱝᱠᱤ ᱵᱟᱥ ᱦᱮᱱᱟᱜ ᱚᱸᱰᱮ ᱵᱷᱤᱛᱤᱨ ᱨᱮ, ᱮᱱᱠᱷᱟᱱ ᱜᱮ ᱡᱷᱚᱛᱚ ᱦᱚᱲ ᱠᱚ ᱟᱬᱜᱚ ᱪᱟᱞᱟᱣ ᱮᱱᱟ᱾ ᱟᱭᱢᱟ ᱥᱟᱨᱦᱟᱣ ᱥᱤᱫᱩ᱾ ᱩᱱᱠᱩ ᱦᱚᱸᱠᱚ ᱜᱳᱞ ᱢᱟᱨ ᱟᱵᱚ ᱡᱟᱦᱟᱸ ᱞᱮᱠᱟ ᱵᱚᱱ ᱵᱟᱲᱟᱭ ᱠᱮᱜᱼᱟ ᱡᱮ ᱯᱷᱩᱞᱠᱩᱥᱢᱟ ᱠᱷᱚᱱ ᱨᱟᱭᱯᱩᱨ ᱨᱳᱰ ᱨᱮᱱᱟᱜ ᱡᱟᱦᱟᱸ ᱚᱢᱨᱤᱛᱯᱟᱞ ᱢᱮᱱᱟᱜ ᱟᱠᱟᱫᱟ, ᱚᱸᱰᱮ ᱵᱟᱥ ᱵᱮᱜᱷᱚᱴᱚᱱ ᱦᱩᱭ ᱟᱠᱟᱱᱟ᱾ ᱟᱨ ᱵᱟᱥ ᱵᱮᱜᱷᱚᱴᱚᱱ ᱨᱮ ᱱᱤᱛ ᱦᱟᱹᱵᱤᱡ ᱛᱮ ᱵᱟᱰᱟᱭ ᱧᱟᱢᱚᱜ ᱠᱟᱱᱟ ᱡᱮ ᱵᱟᱭᱤᱠ ᱨᱮᱱ ᱡᱟᱦᱟᱸ ᱪᱟᱪᱟᱞᱤᱭᱟᱹ ᱥᱟᱶᱛᱮ ᱜᱚᱜᱚ ᱦᱚᱲ ᱠᱤᱱ ᱛᱟᱦᱮᱸ ᱠᱟᱱᱟ ᱟᱨ ᱢᱤᱫᱴᱟᱝ ᱜᱤᱫᱽᱨᱟᱹᱭ ᱛᱟᱦᱮᱸ ᱠᱟᱱᱟ, ᱩᱱᱠᱩ ᱫᱚ ᱱᱟᱥᱮᱱᱟᱜ ᱠᱚ ᱜᱷᱟᱹᱞ ᱟᱠᱟᱱᱟ ᱟᱨ ᱩᱱᱠᱩ ᱫᱚ ᱨᱟᱭᱯᱩᱨ ᱦᱚᱥᱯᱤᱴᱟᱞ ᱛᱮᱠᱚ ᱤᱫᱤ ᱟᱠᱟᱫ ᱠᱚᱣᱟ ᱛᱤᱠᱪᱷᱟᱹ ᱵᱟᱠᱷᱨᱟ ᱛᱮ᱾ ᱟᱨ ᱤᱱᱟᱹ ᱛᱟᱭᱚᱢ ᱢᱮᱱᱫᱚ ᱚᱱᱟ ᱥᱮᱸᱜᱮᱞ ᱟᱭᱚᱛᱛᱚ ᱨᱮ ᱟᱹᱜᱩ ᱞᱟᱹᱜᱤᱫ ᱛᱮ ᱯᱷᱟᱭᱟᱨ ᱵᱨᱤᱜᱮᱰ ᱨᱮᱱᱟᱜ ᱤᱧᱡᱤᱱ ᱥᱮᱴᱮᱨ ᱞᱮᱱ ᱛᱟᱦᱮᱸ ᱠᱟᱱᱟ ᱟᱨ ᱥᱟᱱᱟᱢ ᱥᱮᱸᱜᱮᱞ ᱠᱚᱠᱚ ᱤᱲᱤᱡ ᱪᱟᱵᱟ ᱟᱠᱟᱫᱟ᱾ ᱢᱮᱱᱠᱷᱟᱱ ᱱᱚᱣᱟ ᱡᱟᱦᱟᱸ ᱥᱮᱸᱜᱮᱞ ᱨᱮᱱᱟᱜ ᱜᱷᱚᱴᱚᱱ ᱦᱩᱭ ᱞᱮᱱ ᱛᱟᱦᱮᱸ ᱠᱟᱱᱟ, ᱵᱟᱥ ᱜᱟᱹᱰᱤ ᱨᱮ ᱫᱷᱚᱨᱟᱣ ᱨᱮᱱᱟᱜ ᱜᱷᱚᱴᱚᱱ, ᱱᱚᱣᱟ ᱠᱷᱟᱹᱛᱤᱨ ᱛᱮ ᱟᱰᱮ ᱯᱟᱥᱮ ᱨᱮᱱ ᱡᱟᱦᱟᱸ ᱛᱤᱱᱟᱹᱜ ᱦᱚᱲ ᱠᱚ ᱛᱟᱦᱮᱸ ᱠᱟᱱᱟ, ᱩᱱᱠᱩᱣᱟᱜ ᱢᱚᱱᱮ ᱨᱮᱫᱚ ᱟᱹᱰᱤ ᱛᱮᱫ ᱜᱮ ᱵᱚᱛᱚᱨ ᱥᱤᱨᱡᱟᱹᱣ ᱞᱮᱱ ᱛᱟᱦᱮᱸ ᱠᱟᱱᱟ᱾ ᱢᱮᱱᱠᱷᱟᱱ ᱡᱟᱦᱟᱸ ᱚᱠᱛᱚ ᱯᱷᱟᱭᱟᱨ ᱵᱨᱤᱜᱮᱰ ᱨᱮᱱᱟᱜ ᱤᱧᱡᱤᱱ ᱥᱮᱴᱮᱨ ᱠᱟᱛᱮ ᱥᱮᱸᱜᱮᱞ ᱠᱚ ᱤᱲᱤᱡ ᱟᱠᱟᱫᱟ, ᱤᱱᱟᱹ ᱛᱟᱭᱚᱢ ᱜᱮ ᱛᱷᱟᱹᱱᱤᱛ ᱦᱚᱲ ᱠᱚᱣᱟᱜ ᱢᱚᱱᱮ ᱠᱷᱚᱱ ᱦᱚᱸ ᱵᱚᱛᱚᱨ ᱫᱚ ᱥᱟᱺᱜᱤᱧ ᱟᱠᱟᱱᱟ᱾ তখন দেখছি অলরেডি বাসটা অ্যাক্সিডেন্ট হয়ে গেছে। হ্যাঁ, তারপরে দূরে থানায় ফোন অলরেডি করা হয়েছে, তখন দেখি এখনো কেউ পৌঁছেনি। মানে বারুইপুর, রায়পুর আপনি ফোন করেছেন? হ্যাঁ, ফোন করেছিল। এখানে বলছে না, আমার এরিয়া নয়, পুরো থানার বলছে যে আমাদের এরিয়া নয়। আর এখন ফোন করার পরেও এখন পৌঁছয়নি কিন্তু। এই দেখছেন গাড়িটা জ্বলতে প্রায় ধরুন এখন 1 ঘন্টা হয়ে গেল অ্যাক্সিডেন্ট হওয়ার পরে এখানে। একদম। তো দায়িত্ব নেই পুলিশের, দেখতে পাচ্ছেন তো কেমন করছে। ঘটনাটা হয়েছিল অ্যাকচুয়াল চন্দ্রকোনা থেকে ঝাড়গ্রামে ব্ল্যাক প্যান্থার বলে একটা বাস যাচ্ছিল, পাবলিক বাস। তো ফুলকুসমার ওখানে একটা বাইককে মেরে দিয়ে বাইকটা বাসের তলায় ঢুকে গিয়ে ঘষতে ঘষতে প্রায় 20-25 মিটার মতো গিয়ে হঠাৎ করে বাসে আগুন লেগে যায়। তো আমরা খবর পাওয়ার মুহূর্তে আমরা চলে যাই, গিয়ে দেখলাম যে বাইকটার তো কোনো ট্রেসই নেই। বাইকের যে আরোহী ছিল তাকে আমরা যাওয়ার আগেই পুলিশ অলরেডি হাসপাতালে নিয়ে গেছে। বলছে খুব একটা বেশি লাগেনি। বাসের আরোহীরাও সবাই ঠিক আছে, প্যাসেঞ্জার সব নেমে গেছিলো। বাসটা পুরোটাই পুড়ে গেছে। আমরা গিয়ে যতটা বাঁচাতে পেরেছি, পেছনের চাকা চারটে কিছুই নেই, সামনের চাকা দুটো ঠিক আছে, ইঞ্জিনটাও মোটামুটি ঠিক আছে। আর বাদ বাকি কারোর কোনো প্যাসেঞ্জারের কিছু হয়নি। মানে কি করে আগুনটা লাগলো মনে হয়? মোস্ট প্রবাবলি হয়তো ওই বাইকটা যখন ঘষটাচ্ছিল, হয়তো পেট্রোল ট্যাঙ্কটা ফুটো হয়ে ওখান থেকে স্পার্ক লেগে একটা আগুন ধরে গেছে।